ᱦᱟᱭ ᱤᱭᱩᱴᱩᱵᱽ ᱜᱟᱛᱮ ᱠᱚ, ᱛᱮᱦᱮᱧᱟᱜ ᱱᱤᱭᱟᱹ ᱵᱷᱤᱰᱤᱭᱳ ᱨᱮ ᱤᱧ ᱰᱤᱥᱠᱟᱥᱟ ᱢᱚᱱᱤᱴᱟᱭᱡᱮᱥᱚᱱ ᱧᱟᱢ ᱞᱟᱹᱜᱤᱫ ᱯᱷᱮᱥ ᱠᱮᱢ ᱠᱚᱨᱟᱣ ᱠᱤ ᱮᱠᱫᱚᱢ ᱡᱚᱨᱩᱨᱤ? ᱟᱹᱰᱤ ᱦᱚᱲ ᱞᱟᱹᱭᱟᱠᱚ ᱯᱷᱮᱥ ᱠᱮᱢ ᱵᱟᱝ ᱠᱚᱨᱟᱣ ᱞᱮᱠᱷᱟᱱ ᱢᱚᱱᱤᱴᱟᱭᱡᱮᱥᱚᱱ ᱵᱟᱝ ᱧᱟᱢᱚᱜᱼᱟ᱾ ᱟᱨᱚ ᱟᱹᱰᱤ ᱦᱚᱲ ᱞᱟᱹᱭᱟᱠᱚ ᱯᱷᱮᱥ ᱠᱮᱢ ᱠᱚᱨᱟᱣ ᱞᱮᱠᱷᱟᱱ ᱢᱚᱱᱤᱴᱟᱭᱡᱮᱥᱚᱱ ᱧᱟᱢᱚᱜᱼᱟ᱾ ᱟᱨᱚ ᱟᱹᱰᱤ ᱦᱚᱲᱟᱜ ᱢᱚᱱᱮ ᱨᱮ ᱪᱤᱱᱛᱟᱹ ᱛᱟᱦᱮᱱᱟ ᱡᱮ ᱚᱱᱞᱤ ᱥᱠᱨᱤᱱ ᱨᱮᱠᱚᱨᱰᱤᱝ ᱠᱚᱨᱟᱣ ᱮᱫᱟ, ᱢᱚᱱᱤᱴᱟᱭᱡᱮᱥᱚᱱ ᱧᱟᱢᱚᱜᱼᱟ ᱥᱮ ᱵᱟᱝᱟ᱾ ᱛᱚᱵᱮ ᱤᱭᱩᱴᱩᱵᱽ ᱜᱟᱛᱮ ᱠᱚ, ᱟᱯᱮᱭᱟᱜ ᱢᱚᱱᱮ ᱨᱮ ᱡᱩᱫᱤ ᱤᱱᱟᱹ ᱜᱮ ᱪᱤᱱᱛᱟᱹ ᱠᱚᱥᱪᱮᱱ ᱛᱟᱦᱮᱱᱟ, ᱛᱟᱦᱚᱞᱮ ᱱᱤᱭᱟᱹ ᱵᱷᱤᱰᱤᱭᱳ ᱫᱚ ᱟᱯᱮ ᱞᱟᱹᱜᱤᱫ ᱜᱮ᱾ ᱛᱚ ᱱᱤᱭᱟᱹ ᱵᱷᱤᱰᱤᱭᱳ ᱠᱚᱱᱴᱤᱱᱤᱭᱩ ᱛᱟᱵᱚᱱ ᱯᱮ᱾ ᱱᱤᱭᱟᱹ ᱵᱷᱤᱰᱤᱭᱳ ᱨᱮᱜᱮ ᱚᱞ ᱮᱵᱟᱣᱩᱴ ᱟᱯᱮᱭᱟᱜ ᱠᱞᱤᱭᱟᱨ ᱟᱯᱮᱭᱟᱹᱧ᱾ ᱵᱷᱤᱰᱤᱭᱳ ᱥᱴᱟᱨᱴ ᱢᱟᱲᱟᱝ ᱡᱟᱦᱟᱱ ᱠᱟᱛᱷᱟ ᱵᱟᱝ ᱞᱟᱹᱭ ᱞᱮᱠᱷᱟᱱ ᱵᱟᱝ, ᱱᱤᱭᱟᱹ ᱪᱮᱱᱮᱞ ᱨᱮ ᱡᱩᱫᱤ ᱱᱟᱣᱟ ᱜᱮ ᱵᱷᱤᱡᱤᱴ ᱠᱟᱜ ᱠᱷᱟᱱ ᱯᱮ, ᱞᱟᱛᱟᱨ ᱨᱮ ᱨᱮᱰ ᱠᱟᱞᱟᱨ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱜ ᱯᱮ ᱟᱨ ᱥᱟᱭᱤᱰ ᱨᱮ ᱵᱮᱞ ᱟᱭᱠᱚᱱ ᱚᱛᱟ ᱛᱚᱨᱟ ᱠᱟᱜ ᱯᱮ ᱱᱮᱠᱥᱴ ᱵᱷᱤᱰᱤᱭᱳ ᱱᱳᱴᱤᱯᱷᱤᱠᱮᱥᱚᱱ ᱧᱟᱢ ᱞᱟᱹᱜᱤᱫ᱾ ᱢᱟ ᱮᱱᱠᱷᱟᱱ ᱛᱮᱦᱮᱧᱟᱜ ᱵᱷᱤᱰᱤᱭᱳ ᱥᱴᱟᱨᱴ ᱞᱮᱜᱮ ᱵᱚ᱾ Welcome back ᱜᱟᱛᱮ ᱠᱚ᱾ ᱯᱩᱭᱞᱩ ᱨᱮᱧ ᱞᱟᱹᱭ ᱞᱮᱜᱮ, ᱟᱢᱟᱜ ᱪᱮᱱᱮᱞ ᱞᱟᱹᱜᱤᱫ ᱡᱩᱫᱤ ᱯᱷᱮᱥ ᱠᱮᱢ ᱠᱚᱨᱟᱣ ᱫᱟᱢ, ᱛᱟᱦᱚᱞᱮ ᱢᱚᱱᱤᱴᱟᱭᱡᱮᱥᱚᱱ ᱞᱟᱹᱜᱤᱫ ᱦᱮᱞᱯᱚᱜᱼᱟ᱾ ᱛᱚᱵᱮ ᱯᱷᱮᱥ ᱠᱮᱢ ᱠᱚᱨᱟᱣ ᱟᱢᱟᱜ ᱪᱮᱱᱮᱞ ᱞᱟᱹᱜᱤᱫ ᱵᱟᱫᱽᱫᱷᱚᱛᱟᱢᱩᱞᱚᱠ ᱫᱚ ᱵᱟᱝ ᱠᱟᱱᱟ, ᱟᱢ ᱠᱚᱨᱟᱣ ᱫᱟᱲᱮᱭᱟᱜ ᱟᱢ, ᱵᱟᱝ ᱠᱚᱨᱟᱣ ᱫᱟᱲᱮᱭᱟᱜ ᱟᱢ᱾ ᱛᱚᱵᱮ ᱟᱢᱟᱜ ᱪᱮᱱᱮᱞ ᱨᱮ ᱡᱩᱫᱤ ᱢᱤᱫᱴᱮᱱ ᱵᱷᱤᱰᱤᱭᱳ ᱦᱚᱸ ᱯᱷᱮᱥ ᱠᱮᱢ ᱵᱟᱝ ᱠᱚᱨᱟᱣ ᱠᱟᱫᱟᱢ, ᱚᱱᱞᱤ ᱥᱠᱨᱤᱱ ᱨᱮᱠᱚᱨᱰ ᱠᱚᱨᱟᱣ ᱠᱟᱛᱮ ᱵᱷᱤᱰᱤᱭᱳ ᱵᱮᱱᱟᱣ ᱫᱟᱢ ᱵᱟ ᱚᱱᱱᱚ ᱠᱤᱪᱷᱩ ᱫᱤᱭᱮ ᱟᱢ ᱵᱷᱤᱰᱤᱭᱳ ᱵᱮᱱᱟᱣ ᱫᱟᱢ, ᱟᱨ ᱤᱱᱟᱹ ᱵᱷᱤᱰᱤᱭᱳ ᱡᱩᱫᱤ ᱟᱢᱟᱜ ᱪᱮᱱᱮᱞ ᱨᱮ ᱟᱯᱞᱳᱰ ᱟᱢ ᱟᱨ ᱟᱢᱟᱜ ᱵᱷᱤᱰᱤᱭᱳ ᱨᱮᱱᱟᱜ ᱡᱩᱫᱤ ᱠᱚᱱᱴᱮᱱᱴ ᱵᱷᱟᱜᱤ ᱛᱟᱦᱮᱱᱟ, ᱛᱟᱦᱚᱞᱮ ᱟᱢᱟᱜ ᱪᱮᱱᱮᱞ ᱞᱟᱹᱜᱤᱫ ᱟᱢ ᱢᱚᱱᱤᱴᱟᱭᱡᱮᱥᱚᱱ ᱧᱟᱢᱟᱢ, ᱜᱮᱨᱮᱱᱴᱤ ᱮᱢᱟᱢ ᱠᱟᱱᱟ᱾ ᱛᱟᱦᱚᱞᱮ ᱱᱤᱛᱚᱜ ᱟᱯᱮᱭᱟᱜ ᱢᱚᱱᱮ ᱨᱮ ᱠᱚᱥᱪᱮᱱ ᱨᱟᱠᱟᱵᱼᱟ, ᱯᱷᱮᱥ ᱠᱮᱢ ᱡᱤᱱᱤᱥᱴᱟᱜ ᱫᱚ ᱪᱮᱫ ᱠᱟᱱᱟ? ᱡᱮ ᱟᱯᱮ ᱥᱟᱢᱟᱝ ᱨᱮ ᱱᱤᱛᱚᱜ ᱤᱧ ᱚᱱᱟ ᱠᱮᱢᱮᱨᱟ ᱥᱟᱢᱟᱝ ᱨᱮᱧ ᱨᱚᱲᱮᱫᱼᱟ, ᱤᱱᱟᱹ ᱜᱮ ᱞᱟᱹᱭᱟ ᱠᱚ ᱯᱷᱮᱥ ᱠᱮᱢ ᱫᱚ᱾ ᱯᱷᱮᱥ ᱠᱮᱢ ᱡᱤᱱᱤᱥᱴᱟᱜ ᱫᱚ ᱢᱤᱫᱴᱤᱡ ᱪᱮᱱᱮᱞ ᱞᱟᱹᱜᱤᱫ ᱟᱹᱰᱤ ᱜᱟᱱ ᱤᱢᱯᱚᱨᱴᱮᱱᱴ᱾ ᱯᱷᱮᱥ ᱠᱮᱢ ᱠᱚᱨᱟᱣ ᱞᱮᱠᱷᱟᱱ ᱟᱢᱨᱮᱱ ᱚᱰᱤᱭᱮᱱᱥ ᱥᱟᱞᱟᱜ ᱢᱤᱫᱴᱤᱡ ᱥᱚᱜᱚᱭ, ᱢᱤᱫᱴᱤᱡ ᱨᱤᱞᱮᱥᱚᱱ ᱛᱚᱯᱚᱞᱚᱜᱼᱟ᱾ ᱯᱷᱮᱥ ᱠᱮᱢ ᱠᱚᱨᱟᱣ ᱞᱮᱠᱷᱟᱱ ᱡᱮ ᱡᱚᱛᱚ ᱦᱚᱲ ᱜᱮ ᱪᱤᱱᱦᱟᱹᱣ ᱢᱮᱭᱟ ᱠᱚ ᱡᱮ ᱩᱱᱤ ᱦᱚᱲ ᱤᱱᱟᱹ ᱵᱷᱤᱰᱤᱭᱳ, ᱴᱮᱠ ᱵᱷᱤᱰᱤᱭᱳ ᱠᱚᱨᱟᱭᱟ ᱥᱮ ᱡᱟᱦᱟᱱ ᱵᱷᱤᱰᱤᱭᱳ ᱜᱮ ᱠᱚᱨᱟᱭᱟ, ᱡᱮ ᱩᱱᱤ ᱟᱢ ᱪᱤᱱᱦᱟᱹᱣ ᱢᱮᱭᱟ ᱠᱚ ᱤᱭᱩᱴᱩᱵᱽ ᱡᱚᱜᱚᱛ ᱨᱮ᱾ ᱵᱷᱤᱰᱤᱭᱳ ᱨᱮᱱᱟᱜ ᱵᱷᱤᱭᱩ ᱦᱚᱸ ᱫᱷᱤᱨᱮ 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 ᱵᱟᱲᱟᱜᱼᱟ᱾ ᱞᱚᱜᱚᱱ ᱦᱚᱭᱛᱳ ᱵᱟᱝ ᱵᱟᱲᱟᱜᱼᱟ, ᱛᱚᱵᱮ ᱫᱷᱤᱨᱮ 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 ᱟᱢᱟᱜ ᱯᱷᱮᱥ ᱠᱮᱢ ᱠᱚᱨᱟᱣ ᱞᱮᱠᱷᱟᱱ ᱟᱢᱟᱜ ᱵᱷᱮᱞᱩ ᱦᱚᱸ ᱠᱨᱤᱭᱮᱴᱚᱜᱼᱟ᱾ ᱛᱚ ᱟᱢᱟᱜ ᱫᱷᱤᱨᱮ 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 ᱵᱷᱤᱭᱩ ᱵᱟᱲᱟᱜ ᱛᱟᱢᱟ ᱟᱨ ᱵᱷᱤᱰᱤᱭᱳ ᱨᱮᱝᱠ ᱨᱮᱱᱟᱜ ᱢᱤᱫᱴᱤᱡ ᱥᱚᱢᱵᱷᱟᱵᱚᱱᱟ ᱛᱟᱦᱮᱱᱟ᱾ ᱯᱷᱮᱥ ᱠᱮᱢ ᱠᱚᱨᱟᱣ ᱫᱚ ᱵᱟᱫᱽᱫᱷᱚᱛᱟᱢᱩᱞᱚᱠ ᱵᱟᱝ ᱠᱟᱱᱟ, ᱟᱢ ᱠᱚᱨᱟᱣ ᱫᱟᱲᱮᱭᱟᱜ ᱟᱢ, ᱵᱟᱝ ᱠᱚᱨᱟᱣ ᱫᱟᱲᱮᱭᱟᱜ ᱟᱢ, ᱛᱚᱵᱮ ᱢᱚᱱᱤᱴᱟᱭᱡᱮᱥᱚᱱ ᱞᱟᱹᱜᱤᱫ ᱠᱳᱱᱳ ᱨᱚᱠᱚᱢ ᱯᱨᱚᱵᱞᱮᱢ ᱵᱟᱝ ᱦᱩᱭᱩᱜ ᱛᱟᱢᱟ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱨᱮ ᱤᱧ ᱟᱯᱮ ᱵᱩᱡᱷᱟᱹᱣ ᱫᱟᱲᱮ ᱠᱟᱜ ᱯᱮᱭᱟ, ᱯᱷᱮᱥ ᱠᱮᱢ ᱵᱟᱝ ᱠᱚᱨᱟᱣ ᱞᱮᱠᱷᱟᱱ ᱪᱮᱱᱮᱞ ᱞᱟᱹᱜᱤᱫ ᱢᱚᱱᱤᱴᱟᱭᱡᱮᱥᱚᱱ ᱫᱚ ᱧᱟᱢᱚᱜᱼᱟ, ᱚᱱᱟ ᱞᱟᱹᱜᱤᱫ ᱠᱳᱱᱳ ᱨᱚᱠᱚᱢ ᱯᱨᱚᱵᱞᱮᱢ ᱵᱟᱝ ᱦᱩᱭᱩᱜ ᱛᱟᱯᱮᱭᱟ᱾ ᱱᱤᱭᱟᱹ ᱥᱟᱵᱡᱮᱠᱴ ᱜᱮ ᱟᱯᱮ ᱴᱷᱮᱱ ᱵᱩᱡᱷᱟᱹᱣ ᱨᱮᱱᱟᱜ ᱩᱫᱽᱫᱮᱥᱥᱚ ᱛᱟᱦᱮᱸ ᱠᱟᱱᱟ, ᱤᱱᱟᱹ ᱠᱷᱟᱹᱛᱤᱨ ᱛᱮ ᱱᱤᱭᱟᱹ ᱵᱷᱤᱰᱤᱭᱳᱧ ᱛᱮᱭᱟᱨ᱾ ᱟᱥᱚᱜ ᱠᱟᱹᱱᱟᱹᱧ ᱵᱷᱤᱰᱤᱭᱳ ᱵᱩᱡᱷᱟᱹᱣ ᱠᱟᱜ ᱛᱤᱧᱟᱹ ᱯᱮ᱾ ᱤᱧᱟᱹᱜ ᱪᱮᱱᱮᱞ ᱠᱷᱚᱱᱟᱜ ᱡᱩᱫᱤ ᱠᱟᱹᱴᱤᱡ ᱦᱚᱸ ᱥᱤᱠᱷᱟᱹᱣ ᱫᱟᱲᱮ ᱠᱟᱫᱟ ᱯᱮ, ᱛᱟᱦᱚᱞᱮ ᱤᱧ ᱥᱟᱯᱳᱨᱴ ᱤᱧ ᱯᱮ᱾ ᱟᱨ ᱡᱩᱫᱤ ᱱᱟᱣᱟ ᱜᱮ ᱦᱮᱡ ᱟᱠᱟᱱᱟ ᱯᱮ, ᱞᱟᱛᱟᱨ ᱨᱮ ᱟᱨᱟᱜ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱜ ᱯᱮ᱾ ᱟᱯᱮ ᱴᱷᱮᱱ ᱠᱷᱚᱱ ᱛᱮᱦᱮᱧ ᱫᱚ ᱵᱤᱫᱟᱹᱭ ᱤᱧ ᱦᱟᱛᱟᱣ ᱮᱫᱟ᱾ ᱫᱮᱠᱷᱟ ᱦᱩᱭᱩᱜᱼᱟ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱵᱷᱟᱜᱤ ᱜᱮ ᱛᱟᱦᱮᱱ ᱯᱮ, ᱡᱚᱦᱟᱨ᱾